ᱜᱟᱛᱮ ᱠᱚ, ᱟᱨ ᱢᱤᱫᱴᱮᱱ ᱤᱧᱟᱹᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱞᱮ ᱦᱮᱡ ᱟᱠᱟᱱᱟ ᱡᱟᱶᱟᱭ ᱦᱚᱨᱚᱜ ᱜᱚᱰᱨᱟ ᱴᱟᱺᱰᱤ, ᱟᱨ ᱟᱞᱮ ᱟᱹᱛᱩ ᱠᱷᱚᱱᱟᱜ ᱜᱮᱞᱮ ᱦᱮᱡ ᱟᱠᱟᱱᱟ ᱠᱷᱮᱨᱜᱚᱲᱟ᱾ ᱟᱫᱚ ᱱᱚᱛᱮ ᱞᱮ ᱯᱟᱨᱚᱢ ᱛᱚᱨᱟ ᱞᱮᱱᱟ ᱢᱤᱫᱴᱮᱡ ᱱᱚᱰᱮ ᱱᱚᱨᱮᱱ ᱦᱟᱸᱥᱫᱟ ᱡᱮᱴᱟ ᱠᱷᱩᱞᱟᱹᱣ ᱟᱠᱟᱫ ᱥᱤᱫᱩ ᱠᱟᱹᱱᱦᱩ ᱢᱤᱥᱚᱱ ᱠᱚ ᱱᱚᱰᱮ᱾ ᱱᱚᱰᱮ᱾ ᱚᱱᱟ ᱢᱚᱬᱮ ᱥᱤᱧ ᱢᱚᱬᱮ ᱧᱤᱫᱟᱹ ᱦᱩᱭ ᱞᱮᱱᱟ᱾ ᱟᱪᱪᱷᱟ᱾ ᱯᱟᱹᱦᱤᱞ ᱫᱚ ᱢᱚᱬᱮ ᱥᱤᱧ ᱢᱚᱬᱮ ᱧᱤᱫᱟᱹ, ᱥᱮᱛᱟᱜ ᱟᱨ ᱟᱹᱭᱩᱵ, ᱜᱚᱴᱟ ᱫᱤᱱ᱾ ᱟᱪᱪᱷᱟ, ᱟᱪᱪᱷᱟ᱾ ᱛᱚ ᱩᱱᱤ ᱵᱟᱵᱟ ᱛᱟᱵᱚᱱ ᱦᱟᱸᱜ ᱮ ᱞᱟᱹᱭ ᱫᱟᱭ ᱠᱟᱹᱦᱱᱤ ᱠᱚᱫᱚ, ᱚᱱᱟ ᱠᱚᱫᱚ ᱢᱮᱱᱫᱟᱭ᱾ ᱦᱚᱞᱟᱭ ᱦᱮᱡ ᱠᱟᱱᱟ, ᱟᱫᱚ ᱢᱟᱱᱮ ᱵᱟᱦᱨᱮ ᱠᱷᱚᱱ ᱦᱚᱞᱟᱭ ᱦᱮᱡ ᱠᱟᱱᱟ᱾ ᱦᱮᱸ, ᱦᱚᱞᱟᱭ ᱦᱮᱡ ᱠᱟᱱᱟ᱾ ᱦᱳᱭᱛᱳ ᱦᱟᱱᱟ ᱪᱮᱛᱟᱱ ᱨᱮᱠᱚ ᱮᱱᱮᱡ ᱥᱮᱨᱮᱧ ᱮᱫᱟ, ᱦᱟᱱᱟ ᱪᱮᱛᱟᱱ ᱨᱮᱠᱚ ᱨᱟᱠᱟᱵ᱾ ᱟᱨ ᱛᱤᱱ ᱥᱚᱢᱚᱭ ᱠᱚ ᱨᱟᱠᱟᱵ ᱠᱟᱜ, ᱤᱧ ᱛᱚ ᱵᱟᱹᱧ ᱨᱟᱠᱟᱵ ᱞᱮᱱᱟ᱾ ᱚᱱᱮ ᱚᱱᱟ ᱰᱷᱮᱠ ᱪᱮᱫ ᱠᱚ ᱵᱟᱹᱧ ᱛᱟᱦᱮᱸ ᱞᱮᱱᱟ᱾ ᱱᱤᱭᱟᱹ ᱫᱚ ᱦᱟᱸᱜ ᱠᱟᱱ ᱛᱟᱭᱟ ᱢᱤᱥᱚᱱ, ᱟᱨ ᱚᱱᱟ ᱯᱟᱦᱴᱟ ᱜᱟᱹᱰᱤ ᱠᱚ ᱢᱮᱱᱟᱜ ᱟᱠᱟᱫᱟ ᱛᱤᱸᱜᱩ, ᱟᱨ ᱱᱩᱠᱤᱱ ᱫᱚ ᱵᱤᱨ ᱥᱤᱫᱩ ᱠᱟᱹᱱᱦᱩ ᱨᱮᱱᱟᱜ ᱪᱤᱛᱟᱹᱨ ᱵᱮᱱᱟᱣ ᱟᱠᱟᱫᱟ᱾ ᱟᱨ ᱱᱚᱜᱼᱚᱭ ᱱᱚᱣᱟ ᱯᱟᱦᱴᱟ ᱵᱟᱱᱟᱢ ᱠᱚ, ᱛᱩᱢᱫᱟᱜ ᱠᱚ, ᱦᱮᱸ, ᱛᱩᱢᱫᱟᱜ, ᱟᱜᱼᱥᱟᱨ ᱠᱚ, ᱠᱟᱦᱲᱟ, ᱦᱮᱸ, ᱦᱮᱸ, ᱨᱮᱦᱲᱟ, ᱵᱟᱱᱟᱢ ᱢᱮᱱᱟᱜᱼᱟ, ᱠᱟᱹᱯᱤ ᱢᱮᱱᱟᱜ ᱟᱠᱟᱫᱟ, ᱥᱟᱠᱣᱟ, ᱚᱱᱟ ᱥᱟᱠᱣᱟ ᱠᱟᱱ ᱜᱮᱭᱟ ᱥᱮ? ᱦᱮᱸ, ᱦᱮᱸ, ᱤᱱᱟᱹ ᱫᱚ᱾ ᱦᱮᱸ, ᱥᱟᱠᱣᱟ᱾ ᱛᱚ, ᱟᱨ ᱱᱤᱛᱚᱜ ᱚᱱᱟ ᱱᱚᱨ ᱥᱤᱝᱜᱟ ᱠᱟᱱᱟ᱾ ᱦᱮᱸ᱾ ᱚᱱᱟ ᱜᱮ ᱥᱟᱠᱣᱟ᱾ ᱱᱤᱛᱚᱜ ᱢᱮᱱᱟᱭ ᱜᱮᱭᱟ, ᱢᱮᱱᱟᱭ ᱫᱚ ᱦᱟᱸᱜ, ᱛᱚᱵᱮ ᱜᱤᱫᱟᱹᱨ ᱠᱚ ᱞᱟᱹᱭ ᱛᱮᱠᱤᱱ ᱨᱟᱠᱟᱵ ᱠᱟᱱᱟ ᱥᱮ? ᱦᱮᱸ, ᱡᱚᱛᱚ ᱜᱤᱫᱟᱹᱨ ᱠᱤᱱ ᱦᱮᱸ, ᱦᱮᱸ᱾ ᱱᱚᱜᱼᱚ ᱱᱚᱣᱟ ᱵᱩᱨᱩ ᱪᱚᱴ ᱨᱟᱠᱟᱵ ᱟᱠᱟᱱᱟ, ᱟᱭᱢᱟ ᱪᱮᱛᱟᱱ ᱜᱮ ᱢᱮᱱᱟᱜ ᱟᱠᱟᱫᱟ, ᱞᱮᱠᱤᱱ ᱚᱠᱟ ᱞᱮᱠᱟᱛᱮ ᱨᱟᱠᱟᱵ ᱟᱫᱚ ᱟᱯᱮ ᱛᱤᱱ ᱥᱚᱢᱚᱭ ᱯᱮ ᱨᱟᱠᱟᱵ ᱠᱟᱱᱟ? ᱦᱮᱸ᱾ ᱚᱱᱟ ᱵᱟᱹᱨᱩ ᱫᱟᱨᱮ ᱞᱮᱠᱟᱛᱮ ᱰᱟᱦᱟᱨ ᱢᱮᱱᱟᱜᱼᱟ᱾ ᱚ, ᱵᱟᱹᱨᱩ ᱫᱟᱨᱮ ᱞᱮᱠᱟᱛᱮ ᱰᱟᱦᱟᱨ ᱢᱮᱱᱟᱜ ᱟᱠᱟᱫᱟ᱾ ᱟᱪᱪᱷᱟ, ᱛᱚ ᱪᱚᱞᱚ ᱵᱚᱱ ᱦᱟᱸᱜ ᱞᱟᱦᱟ ᱥᱮᱫ ᱞᱮ ᱩᱫᱩᱜ ᱟᱯᱮ ᱠᱟᱱ ᱛᱟᱵᱚᱱᱟ ᱦᱟᱸᱜ᱾ ᱟᱭᱢᱟ ᱪᱚᱴ ᱨᱟᱠᱟᱵ ᱠᱟᱱᱟ, ᱨᱟᱠᱟᱵ ᱫᱟᱲᱮᱭᱟᱜᱼᱟ ᱵᱟᱵᱚ? ᱦᱮᱸ, ᱨᱟᱠᱟᱵ ᱫᱟᱲᱮᱭᱟᱜᱼᱟ, ᱵᱟᱹᱨᱩ ᱫᱟᱨᱮ ᱞᱮᱠᱟᱛᱮ ᱢᱮᱱᱟᱜᱼᱟ᱾ ᱱᱚᱣᱟ ᱰᱟᱦᱟᱨ, ᱱᱚᱣᱟ ᱛᱮ? ᱦᱮᱸ᱾ ᱵᱟᱝ, ᱚᱱᱠᱟ ᱫᱚ ᱦᱚᱸᱜᱼᱚ ᱱᱚᱣᱟ᱾ ᱚᱱᱟ ᱵᱟᱹᱨᱩ ᱛᱮ᱾ ᱟᱪᱪᱷᱟ, ᱟᱪᱪᱷᱟ, ᱱᱩᱭᱟᱜ ᱢᱤᱥᱚᱱ ᱫᱚ ᱵᱟᱵᱟ ᱟᱯᱮ ᱢᱩᱨᱛᱤ ᱨᱮ ᱧᱮᱞ ᱞᱮ ᱯᱮ᱾ ᱦᱮᱸ, ᱫᱮᱞᱟ, ᱫᱮᱞᱟ᱾ ᱱᱩᱭ ᱦᱟᱸᱜ ᱚᱱᱟ ᱪᱷᱚᱵᱤ ᱠᱟᱛᱮ ᱤᱫᱤ ᱠᱚ᱾ ᱛᱚ ᱪᱚᱞᱚ ᱦᱟᱸᱜ, ᱢᱩᱨᱛᱤ ᱩᱫᱩᱜ ᱟᱵᱚᱱ ᱠᱟᱱᱟᱭ ᱱᱩᱭ ᱵᱟᱵᱟ᱾ ᱱᱚᱰᱮ ᱛᱟᱦᱮᱱ ᱠᱟᱱᱟᱭ᱾ ᱟᱢ ᱫᱚ ᱱᱚᱰᱮ ᱨᱮᱱ ᱠᱟᱱ ᱜᱮᱭᱟᱢ ᱥᱮ ᱟᱢ ᱦᱚᱸ? ᱤᱧ ᱜᱮ ᱮᱢ ᱠᱟᱫᱟᱢ ᱡᱟᱭᱜᱟ ᱴᱟᱜ? ᱦᱮᱸ᱾ ᱟᱪᱪᱷᱟ, ᱟᱪᱪᱷᱟ, ᱛᱚᱵᱮ ᱛᱚ ᱟᱹᱰᱤ ᱟᱹᱰᱤ ᱥᱟᱨᱦᱟᱣ, ᱮᱠᱫᱚᱢ ᱟᱹᱰᱤ ᱵᱮᱥ ᱦᱚᱲ ᱠᱟᱱᱟᱢ᱾ ᱦᱮᱸ᱾ ᱦᱳᱭ, ᱦᱳᱭ᱾ ᱟᱫᱚ ᱵᱟᱲᱟᱭ ᱨᱮᱱᱟᱜ ᱪᱟᱨᱰᱤᱭᱟ ᱦᱚᱲ ᱜᱤᱫᱟᱹᱨ ᱫᱚ ᱵᱟᱝ ᱠᱚ, ᱟᱵᱚ ᱫᱚ ᱥᱟᱱᱛᱟᱲ ᱫᱚ᱾ ᱦᱮᱸ, ᱦᱮᱸ, ᱥᱟᱱᱛᱟᱲ᱾ ᱵᱚᱠᱟ ᱜᱮᱭᱟ ᱵᱚ᱾ ᱦᱮᱸ᱾ ᱥᱤᱠᱠᱷᱤᱛᱚᱜ ᱟᱵᱚ᱾ ᱦᱮᱸ, ᱦᱮᱸ᱾ ᱚᱱᱟ ᱥᱤᱠᱠᱷᱤᱛᱚ ᱞᱟᱹᱜᱤᱫ ᱛᱮ᱾ ᱜᱤᱫᱽᱨᱟᱹ ᱫᱚ ᱥᱮ ᱱᱤᱝᱠᱟᱱ ᱜᱤᱫᱽᱨᱟᱹ ᱠᱚ ᱫᱚᱦᱚᱭ? ᱵᱟᱝ, ᱴᱩᱣᱟᱹᱨ, ᱮᱠᱮᱱ ᱴᱩᱣᱟᱹᱨ ᱜᱤᱫᱽᱨᱟᱹ᱾ ᱮᱠᱮᱱ ᱴᱩᱣᱟᱹᱨ ᱜᱤᱫᱽᱨᱟᱹ, ᱦᱮᱸ ᱥᱮ ᱵᱟᱝ? ᱛᱚ ᱟᱨ ᱱᱚᱝᱠᱟ ᱥᱤᱠᱠᱷᱤᱛᱚ ᱫᱚ ᱱᱚᱝᱠᱟ ᱦᱤᱡᱩᱜ ᱠᱟᱱᱟ ᱠᱚ ᱜᱤᱫᱟᱹᱨ ᱫᱚᱢᱮ᱾ ᱛᱚ ᱱᱩᱭ ᱵᱟᱵᱟ ᱜᱮ ᱱᱚᱰᱮᱱᱟᱜ ᱟᱭᱟᱜ ᱡᱟᱭᱜᱟᱭ ᱮᱢ ᱟᱠᱟᱫᱮᱭᱟ᱾ ᱟᱢᱟᱜ ᱧᱩᱛᱩᱢ ᱫᱚ ᱪᱮᱫ ᱦᱩᱭᱩᱜ ᱠᱟᱱᱟ ᱵᱟᱵᱟ? ᱤᱧᱟᱹᱜ ᱫᱚ ᱚᱞ ᱟᱠᱟᱫ ᱜᱮ᱾ ᱵᱟᱝ, ᱵᱟᱹᱧ ᱚᱞ ᱟᱠᱟᱫᱟ, ᱧᱩᱛᱩᱢ ᱞᱟᱹᱭ ᱵᱟᱝ, ᱢᱮ᱾ ᱱᱮᱴ ᱟᱠᱟᱫ ᱜᱮᱭᱟᱢ᱾ ᱦᱮᱸ, ᱦᱮᱸ, ᱧᱩᱛᱩᱢ ᱞᱟᱹᱭ ᱛᱟᱢ᱾ ᱱᱚᱣᱟ ᱫᱚ ᱤᱧᱟᱹᱜ ᱜᱚᱯᱮᱥᱚᱨ ᱧᱩᱛᱩᱢ ᱛᱮ᱾ ᱜᱚᱯᱮᱥᱚᱨ ᱪᱤᱞᱤ? ᱢᱟᱹᱡᱷᱤ᱾ ᱢᱟᱹᱡᱷᱤ, ᱵᱟᱝ, ᱵᱟᱝ, ᱯᱟᱹᱨᱤᱥ ᱪᱮᱫ ᱠᱟᱱᱟ? ᱥᱟᱱᱛᱟᱲ ᱢᱟᱨᱰᱤ ᱠᱟᱱᱟ᱾ ᱢᱟᱨᱰᱤ ᱠᱟᱱᱟ, ᱦᱳᱭ, ᱦᱳᱭ, ᱚᱱᱟ ᱜᱮᱵᱚ ᱞᱟᱹᱭᱟ᱾ ᱜᱚᱯᱮᱥᱚᱨ ᱢᱟᱨᱟᱱᱰᱤ, ᱜᱚᱯᱮᱥᱚᱨ ᱢᱟᱹᱡᱷᱤ ᱫᱚ ᱡᱮᱢᱚᱱ ᱟᱫᱚ ᱱᱟᱦᱟᱜ ᱫᱚ ᱢᱟᱱᱮ ᱯᱟᱹᱦᱤᱞ ᱥᱮᱫ ᱫᱚ ᱢᱟᱹᱡᱷᱤ ᱜᱮ ᱵᱚᱞᱚᱜ ᱠᱟᱱ ᱛᱟᱦᱮᱸᱱᱟ᱾ ᱦᱳᱭ, ᱦᱳᱭ, ᱱᱮᱛᱟᱨ ᱫᱚ᱾ ᱞᱮᱠᱤᱱ ᱯᱟᱹᱨᱤᱥ ᱚᱞᱚᱜ ᱜᱮ ᱴᱷᱤᱠᱟ᱾ ᱟᱨ ᱱᱮᱛᱟᱨ ᱪᱮᱫᱟᱜ ᱥᱮ ᱤᱧ ᱦᱚᱸ ᱢᱟᱹᱡᱷᱤ, ᱟᱢ ᱦᱚᱸ ᱢᱟᱹᱡᱷᱤ᱾ ᱦᱮᱸ, ᱡᱚᱛᱚ ᱜᱮ ᱟᱭᱢᱟ ᱫᱤᱱ ᱢᱟᱹᱡᱷᱤ᱾ ᱯᱮᱲᱟ ᱫᱚ ᱵᱟᱵᱚ ᱫᱟᱲᱮᱭᱟᱜᱼᱟ ᱢᱟᱹᱡᱷᱤ ᱢᱟᱹᱡᱷᱤ ᱠᱷᱟᱱ ᱫᱚ᱾ ᱡᱮᱢᱚᱱ ᱢᱟᱨᱰᱤ ᱢᱟᱨᱰᱤ ᱵᱟᱵᱚ ᱯᱮᱲᱟ ᱫᱟᱲᱮᱭᱟᱜᱼᱟ᱾ ᱵᱟᱝ᱾ ᱛᱮᱢᱚᱱ ᱜᱮ, ᱦᱮᱸ, ᱫᱮᱞᱟ᱾ ᱚᱱᱟ ᱠᱟᱱ ᱜᱮᱭᱟ᱾ ᱦᱮᱸ, ᱫᱮᱞᱟ, ᱪᱤᱛᱟᱹᱨ ᱩᱫᱩᱜ ᱟᱞᱮ ᱢᱮ᱾ ᱪᱤᱛᱟᱹᱨ ᱩᱫᱩᱜ ᱟᱞᱮ ᱢᱮ᱾ ᱱᱚᱣᱟ ᱫᱚ ᱵᱟᱹᱵᱩ ᱤᱧ ᱜᱮ ᱮᱢ ᱠᱟᱫᱮᱭᱟ᱾ ᱟᱫᱚ ᱟᱹᱰᱤ ᱱᱟᱯᱟᱭᱮᱢ ᱠᱟᱹᱢᱤ ᱠᱟᱫᱟ, ᱮᱢ ᱠᱟᱛᱮ ᱢᱟ, ᱟᱸᱡᱚᱢ ᱢᱮ᱾ ᱵᱟᱹᱲᱤᱡ ᱵᱟᱢ ᱠᱟᱹᱢᱤ ᱠᱟᱫᱟ, ᱟᱞᱮ ᱦᱚᱸ ᱟᱹᱰᱤ ᱟᱹᱰᱤ ᱥᱟᱨᱦᱟᱣ᱾ ᱪᱟᱜ ᱱᱚᱣᱟ ᱪᱟᱰᱤᱭᱟ ᱦᱟᱹᱨ ᱜᱤᱫᱟᱹᱨ ᱯᱤᱫᱟᱹᱨ ᱪᱟᱜ ᱨᱮᱸᱜᱮᱡ ᱡᱟᱦᱟᱸ ᱵᱚᱠᱟ ᱠᱚ ᱛᱟᱦᱮᱱᱟ, ᱥᱤᱠᱠᱷᱤᱛᱚ ᱢᱟᱠᱚ᱾ ᱟᱨ ᱱᱩᱱᱟᱹᱜ ᱢᱟᱨᱟᱝ ᱡᱟᱭᱜᱟᱢ ᱮᱢ ᱠᱟᱫᱟ, ᱟᱭᱢᱟ ᱡᱟᱭᱜᱟᱢ ᱮᱢ ᱠᱟᱫᱮᱭᱟ, ᱟᱨ ᱟᱹᱰᱤ ᱵᱮᱥ ᱥᱚᱪᱟ ᱠᱟᱛᱮᱢ ᱮᱢ ᱠᱟᱫᱮᱭᱟ᱾ ᱟᱹᱰᱤ ᱱᱟᱯᱟᱭ ᱢᱮᱱᱛᱮᱧ ᱮᱢ ᱠᱟᱫᱮᱭᱟ, ᱵᱟᱝᱠᱷᱟᱱ ᱫᱚ᱾ ᱟᱫᱚ ᱦᱟᱸᱜ ᱞᱟᱹᱭ ᱢᱮ, ᱛᱤᱱᱟᱹᱜ ᱡᱟᱭᱜᱟ ᱨᱮ ᱱᱤᱝᱠᱟᱱᱟᱜ ᱠᱟᱹᱢᱤ ᱪᱟᱞᱟᱜ ᱠᱟᱱ ᱛᱟᱭᱟ, ᱢᱤᱫᱴᱮᱡ ᱥᱟᱦᱟᱨ ᱡᱩᱲᱤ ᱥᱮ? ᱩᱱᱤᱭᱟᱜ ᱢᱟᱱᱮ ᱵᱚᱲᱟ ᱠᱟᱪᱟ ᱢᱤᱫᱴᱮᱱ ᱢᱮᱱᱟᱜᱼᱟ᱾ ᱚᱠᱟᱨᱮ? ᱵᱚᱲᱟ ᱠᱟᱪᱟ? ᱵᱚᱲᱟ ᱠᱟᱪᱟ, ᱚᱱᱟ᱾ ᱟᱪᱪᱷᱟ, ᱚᱸᱰᱮ ᱟᱞᱟᱜᱽ ᱜᱮ ᱦᱮᱱᱟᱜᱼᱟ ᱟᱨᱚ? ᱚᱸᱰᱮ ᱥᱮ ᱢᱤᱫᱴᱮᱱ ᱢᱮᱱᱟᱜᱼᱟ᱾ ᱟᱪᱪᱷᱟ᱾ ᱚᱸᱰᱮ ᱫᱚ ᱵᱟᱝ, ᱱᱚᱸᱰᱮ ᱜᱮ ᱵᱮᱥᱤ ᱠᱚ ᱦᱤᱡᱩᱜ ᱠᱟᱱᱟ᱾ ᱟᱨ ᱪᱟᱬᱡᱟᱲᱟ, ᱪᱟᱬᱡᱟᱲᱟ ᱢᱮᱱᱟᱜᱼᱟ᱾ ᱦᱮᱸ, ᱢᱤᱫᱴᱮᱱ ᱪᱚᱠᱮᱛᱟᱵᱟᱫᱽ ᱥᱩᱨ ᱨᱮ ᱢᱮᱱᱟᱜ ᱟᱠᱟᱫᱟ᱾ ᱦᱮᱸ, ᱢᱤᱫᱴᱮᱱ ᱪᱟᱬᱡᱟᱲᱟ ᱢᱮᱱᱟᱜᱼᱟ, ᱵᱩᱨᱩ ᱥᱮᱫ᱾ ᱦᱮᱸ, ᱦᱮᱸ, ᱵᱩᱨᱩ ᱥᱮᱫ᱾ ᱟᱨ ᱡᱟᱦᱟᱸᱜᱽᱯᱩᱨ ᱴᱷᱮᱡ ᱪᱮᱞᱮ ᱤᱭᱟᱹ ᱚᱱᱟ ᱦᱮᱸ, ᱚᱱᱟ ᱫᱚ ᱟᱭᱟᱜ ᱚᱲᱟᱜ ᱥᱮᱫ᱾ ᱟᱭᱟᱜ ᱚᱲᱟᱜ ᱥᱩᱨ ᱨᱮ ᱦᱮᱱᱟᱜ ᱛᱟᱭᱟ᱾ ᱦᱮᱸ, ᱦᱮᱸ, ᱦᱮᱸ᱾ ᱛᱟᱦᱚᱞᱮ ᱯᱮᱭᱟ ᱯᱩᱱᱭᱟ ᱢᱮᱱᱟᱜ ᱟᱠᱟᱫ ᱛᱟᱭᱟ, ᱦᱮᱸ ᱥᱮ ᱵᱟᱝ? ᱢᱮᱱᱟᱜ ᱟᱠᱟᱫ᱾ ᱢᱮᱱᱟᱜ ᱛᱟᱭ ᱜᱮ, ᱴᱷᱤᱠ, ᱴᱷᱤᱠ, ᱫᱮᱞᱟ᱾ ᱢᱮᱱᱟᱜ ᱟᱠᱟᱫ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱩᱭ ᱫᱚ ᱴᱩᱣᱟᱨ ᱜᱤᱫᱽᱨᱟᱹ ᱜᱮ ᱵᱮᱥᱤ ᱥᱤᱠᱪᱷᱤᱛ ᱠᱚᱣᱟᱭ, ᱥᱤᱠᱷᱱᱟᱹᱛ ᱠᱚᱣᱟᱭ, ᱪᱮᱫ ᱟᱠᱚᱣᱟᱭ᱾ ᱟᱨ ᱟᱭᱟᱜ ᱠᱟᱹᱢᱤ ᱯᱚᱭᱥᱟ ᱛᱮᱜᱮ ᱥᱟᱱᱟᱢᱟᱜ ᱜᱮ ᱱᱚᱣᱟ ᱠᱚ ᱠᱷᱤᱭᱟᱹᱣ ᱠᱚᱣᱟᱭ, ᱯᱤᱭᱟᱹᱣ ᱠᱚᱣᱟᱭ, ᱯᱟᱲᱦᱟᱣ ᱠᱚᱣᱟᱭ, ᱮᱢᱟᱱ ᱛᱮᱢᱟᱱ ᱥᱟᱱᱟᱢᱟᱜ ᱜᱮ ᱡᱚᱛᱚ ᱜᱮ ᱱᱩᱭ ᱱᱚᱨᱮᱱ ᱦᱟᱸᱥᱫᱟ ᱤᱭᱟᱹ ᱨᱮᱜᱮ ᱛᱟᱦᱮᱸ ᱠᱟᱱᱟ᱾ ᱛᱚ ᱪᱚᱞᱚ ᱵᱚᱱ ᱮᱱᱮᱡ ᱪᱤᱛᱟᱹᱨ ᱵᱚᱱ ᱧᱮᱞᱟ᱾ ᱮᱱᱮᱡ ᱥᱮᱨᱮᱧ ᱛᱟᱵᱚᱱ ᱯᱮ᱾ ᱱᱩᱭ ᱵᱟᱵᱟᱭ ᱩᱫᱩᱜ ᱟᱵᱚᱱ ᱠᱟᱱᱟ᱾ ᱢᱟ, ᱱᱩᱠᱩ ᱢᱩᱨᱛᱤ ᱵᱮᱱᱟᱣ᱾ ᱵᱟᱯ ᱨᱮ, ᱵᱟᱯ ᱨᱮ, ᱵᱟᱯ ᱨᱮ᱾ ᱟᱫᱚ ᱱᱚᱣᱟ ᱢᱩᱴᱷᱟᱹᱱ ᱠᱚᱫᱚ ᱡᱚᱛᱚ ᱟᱡ ᱜᱮ ᱵᱮᱱᱟᱣ ᱠᱟᱫᱟᱭ? ᱦᱮᱸ, ᱵᱮᱱᱟᱣ ᱠᱟᱫᱟᱭ᱾ ᱥᱮ ᱵᱮᱱᱟᱣ ᱦᱚᱪᱚ ᱟᱠᱟᱫ ᱠᱚᱣᱟᱭ? ᱟᱡ ᱜᱮ ᱵᱮᱱᱟᱣ ᱦᱚᱪᱚ ᱠᱟᱫᱟᱭ᱾ ᱦᱮᱸ? ᱦᱮᱸ, ᱟᱡ ᱜᱮ᱾ ᱵᱟᱯ ᱨᱮ᱾ ᱱᱩᱠᱩ ᱱᱤᱭᱮ ᱛᱮ ᱢᱚᱬᱮ ᱥᱤᱧ ᱢᱚᱬᱮ ᱧᱤᱫᱟᱹ ᱞᱟᱜᱽᱲᱮ ᱠᱚ ᱦᱮᱸ, ᱦᱳᱭ, ᱦᱳᱭ᱾ ᱞᱟᱜᱟᱣ ᱞᱮᱫᱟ ᱠᱚ? ᱥᱤᱧ ᱟᱨ ᱧᱤᱫᱟᱹ᱾ ᱟᱨ ᱫᱚᱢᱮ ᱦᱚᱲ᱾ ᱟᱨ ᱧᱮᱞ ᱠᱚᱯᱮ, ᱱᱩᱠᱩ ᱱᱤᱭᱮ ᱛᱮᱜᱮ ᱥᱤᱧ ᱧᱤᱫᱟᱹ, ᱢᱚᱬᱮ ᱥᱤᱧ ᱢᱚᱬᱮ ᱧᱤᱫᱟᱹ ᱞᱟᱜᱽᱲᱮ ᱞᱟᱜᱟᱣ ᱠᱟᱫᱟ᱾ ᱱᱚᱛᱮ ᱵᱮᱱᱟᱣ ᱦᱚᱸ ᱵᱮᱱᱟᱣ ᱦᱚᱪᱚᱭᱮᱫ ᱠᱚ ᱛᱟᱦᱮᱱᱟ, ᱦᱮᱸ ᱥᱮ ᱵᱟᱝ? ᱡᱚᱛᱚᱣᱟᱜ ᱯᱮ ᱫᱟᱲᱮᱭᱟᱜ᱾ ᱞᱟᱜᱽᱲᱮ ᱮᱱᱮᱡ, ᱵᱟᱦᱟ ᱮᱱᱮᱡ, ᱥᱚᱦᱨᱟᱭ ᱮᱱᱮᱡ, ᱡᱚᱛᱚᱣᱟᱜ ᱯᱮ ᱫᱟᱲᱮᱭᱟᱜ᱾ ᱥᱮᱛᱟ ᱜᱮ᱾ ᱤᱥ᱾ ᱛᱟᱦᱚᱞᱮ ᱱᱚᱰᱮ ᱟᱭᱢᱟ ᱢᱮᱦᱱᱚᱛ ᱨᱮᱱᱟᱜ ᱵᱮᱯᱟᱨ ᱠᱟᱱᱟ ᱱᱚᱣᱟ ᱫᱚ᱾ ᱱᱚᱜᱼᱚᱭ ᱱᱩᱠᱤᱱ ᱫᱚ ᱢᱤᱫᱴᱟᱝ ᱦᱟᱸᱥ ᱦᱟᱸᱥᱞᱤ᱾ ᱱᱩᱠᱤᱱ ᱫᱚ ᱦᱟᱸᱥ ᱦᱟᱸᱥᱞᱤ᱾ ᱦᱮᱸ᱾ ᱟᱪᱪᱷᱟ, ᱡᱟᱦᱟᱸ ᱵᱚ ᱡᱟᱱᱟᱢ ᱟᱠᱟᱱᱟ ᱟᱵᱚ ᱠᱷᱮᱨᱣᱟᱞ ᱢᱟᱹᱱᱢᱤ, ᱦᱮᱸ ᱥᱮ, ᱦᱟᱸᱥ ᱦᱟᱸᱥᱞᱤ ᱪᱮᱬᱮ ᱠᱷᱚᱱᱟᱜ ᱜᱮᱛᱚ ᱵᱚ ᱦᱮᱡ ᱟᱠᱟᱱᱟ᱾ ᱱᱩᱠᱤᱱ ᱠᱷᱮᱛ ᱛᱮ ᱟᱵᱚ ᱫᱚ ᱡᱟᱱᱟᱢ ᱠᱟᱱᱟ ᱥᱮ? ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱢᱟ ᱧᱮᱞ ᱠᱟᱜ ᱯᱮ᱾ ᱟᱨ ᱞᱩᱜᱽᱲᱤᱡ ᱠᱚᱦᱚᱸ ᱮᱠᱫᱚᱢ᱾ ᱟᱞᱮ ᱫᱚᱞᱮ ᱢᱮᱱ ᱮᱫᱟ ᱦᱟᱸᱜ, ᱱᱩᱭ ᱫᱚ ᱥᱚᱵ ᱫᱤᱱ ᱫᱚ ᱵᱟᱭ ᱧᱟᱢᱚᱜ ᱠᱟᱱᱟ, ᱵᱚᱦᱩᱛ ᱵᱟᱭ ᱪᱟᱱᱥ ᱨᱮᱱᱟᱜ ᱠᱟᱛᱷᱟ ᱠᱟᱱᱟ, ᱠᱟᱦᱮ ᱠᱤ ᱵᱷᱤᱰᱤᱭᱳ ᱞᱮ ᱧᱮᱞ ᱮᱫᱟ, ᱜᱚᱴᱟᱭ ᱫᱟᱬᱟᱭᱮᱫᱼᱟ᱾ ᱧᱟᱢ ᱫᱚ ᱵᱟᱯᱮ ᱧᱟᱢ ᱫᱟᱲᱮᱭᱟᱜᱼᱟ᱾ ᱦᱮᱸ, ᱦᱮᱸ᱾ ᱚᱱᱮ ᱛᱚ ᱚᱱᱟ ᱦᱚᱞᱟᱧ ᱦᱮᱡ ᱟᱠᱟᱱᱟ ᱱᱚᱰᱮ, ᱦᱮᱸ᱾ ᱱᱚᱰᱮ ᱠᱷᱚᱱ ᱜᱟᱯᱟᱧ ᱪᱟᱞᱟᱜᱼᱟ ᱟᱵᱟᱨ ᱚᱸᱰᱮ᱾ ᱟᱪᱪᱷᱟ᱾ ᱦᱮᱸ, ᱟᱨᱦᱚᱸ ᱢᱮᱱᱟᱜᱼᱟ ᱥᱮᱱᱴᱟᱨ, ᱱᱚᱜᱼᱚᱭ ᱵᱚᱨᱟ ᱠᱚᱪᱟ ᱨᱮ ᱢᱤᱫᱴᱮᱡ, ᱚᱸᱰᱮ ᱦᱚᱸᱠᱚ ᱯᱟᱲᱦᱟᱜ᱾ ᱦᱳᱭ, ᱚᱸᱰᱮ ᱦᱚᱸ ᱟᱸᱡᱚᱢ ᱟᱠᱟᱫ ᱞᱮ᱾ ᱦᱮᱸ, ᱟᱨ ᱢᱳᱵᱟᱭᱤᱞ ᱚᱱᱟ ᱠᱚᱨᱮ ᱜᱮ ᱟᱞᱮ ᱫᱚᱞᱮ ᱧᱟᱢ ᱪᱮᱬᱮ ᱜᱮᱭᱟ ᱡᱟᱭᱜᱟ ᱯᱟᱲᱦᱟᱜ᱾ ᱦᱮᱸ, ᱦᱮᱸ᱾ ᱚᱱᱟᱧ ᱞᱟᱹᱭ ᱟᱠᱚ ᱠᱟᱱᱟ, ᱵᱚᱨᱟ ᱠᱚᱪᱟ ᱢᱮᱱᱟᱜᱼᱟ᱾ ᱪᱮᱬᱮ ᱡᱟᱭᱜᱟ ᱢᱮᱱᱟᱜᱼᱟ᱾ ᱟᱫᱚ ᱤᱧ ᱢᱮᱛᱟ ᱯᱮᱭᱟ, ᱡᱟᱦᱟᱸ ᱞᱮᱠᱟ ᱜᱮ ᱵᱟᱝ ᱚᱞᱚᱜ ᱯᱟᱲᱦᱟᱜ, ᱟᱯᱮ ᱫᱚ ᱱᱚᱣᱟ ᱥᱤᱠᱠᱷᱟ ᱯᱨᱚᱛᱤᱥᱴᱷᱟᱱ ᱫᱚ ᱵᱮᱱᱟᱣ ᱯᱮ᱾ ᱵᱩᱡᱽ ᱫᱟᱯᱮ? ᱯᱟᱣᱨᱟ ᱵᱷᱟᱴᱤ ᱫᱚ ᱵᱮᱱᱟᱜ ᱜᱮ ᱛᱟᱵᱚᱱᱟ᱾ ᱦᱮᱸ, ᱯᱟᱣᱨᱟ ᱵᱷᱟᱴᱤ ᱫᱚ ᱚᱱᱟ ᱢᱟ ᱦᱩᱭᱩᱜᱼᱟ᱾ ᱛᱟᱦᱮᱱ ᱜᱮᱭᱟ᱾ ᱚᱱᱟ ᱟᱯᱮ ᱫᱚ ᱥᱤᱠᱠᱷᱟ ᱯᱨᱚᱛᱤᱥᱴᱷᱟᱱ ᱴᱟᱜ ᱵᱮᱱᱟᱣ ᱤᱫᱤ ᱯᱮ᱾ ᱥᱤᱠᱠᱷᱟ ᱞᱟᱹᱜᱤᱫ ᱛᱮ᱾ ᱦᱮᱸ, ᱥᱤᱠᱠᱷᱟ ᱢᱩᱞ ᱦᱩᱭᱩᱜ ᱠᱟᱱᱟ ᱵᱟᱹᱵᱩ, ᱥᱤᱠᱠᱷᱟ ᱜᱮ᱾ ᱥᱤᱠᱠᱷᱟ ᱜᱮ᱾ ᱡᱩᱫᱤ ᱜᱤᱫᱽᱨᱟᱹ ᱵᱟᱢ ᱥᱤᱠᱠᱷᱟ ᱦᱚᱪᱚ ᱫᱟ, ᱟᱹᱥᱩᱞ ᱡᱚᱢ ᱵᱟᱠᱚ ᱫᱟᱲᱮᱭᱟᱜᱼᱟ᱾ ᱵᱟᱝ᱾ ᱦᱟᱯᱮᱱ ᱫᱤᱱ ᱦᱤᱞᱳᱜ ᱦᱚᱲ ᱜᱨᱚᱥᱛᱚ ᱠᱟᱛᱮ ᱵᱟᱠᱚ ᱟᱹᱥᱩᱞ ᱡᱚᱢ ᱫᱟᱲᱮᱭᱟᱜᱼᱟ᱾ ᱛᱚ ᱧᱮᱞᱮᱫ ᱜᱮᱭᱟ ᱛᱚ ᱯᱚᱨᱤᱥᱛᱷᱤᱛᱤ ᱟᱵᱚ ᱜᱮ ᱦᱟᱸᱜ, ᱦᱳᱭ᱾ ᱦᱟᱱᱠᱩ ᱧᱮᱞ ᱠᱚᱢᱮ, ᱵᱤᱫᱮᱥᱤ ᱦᱚᱲ ᱥᱚᱸᱜᱮ, ᱵᱟᱦᱨᱮ ᱨᱮᱱ ᱦᱚᱲ ᱥᱚᱸᱜᱮ ᱛᱟᱞ ᱢᱤᱞᱟᱹᱣ ᱜᱮ ᱵᱟᱵᱚᱱ ᱫᱟᱲᱮᱭᱟᱜᱼᱟ᱾ ᱵᱟᱝ ᱵᱟᱲᱟᱭ᱾ ᱦᱤᱡᱩᱜ ᱠᱟᱱᱟ ᱠᱚ ᱫᱮᱥ ᱵᱤᱫᱮᱥ ᱦᱮᱡ ᱠᱟᱛᱮ, ᱦᱚᱲ ᱦᱮᱡ ᱠᱟᱛᱮ ᱞᱩᱴ ᱠᱟᱛᱮ ᱠᱚ ᱤᱫᱤᱭᱮᱫ ᱠᱟᱱᱟ, ᱵᱟᱵᱚᱱ ᱵᱩᱡᱽ ᱫᱟᱲᱮᱭᱟᱜ ᱠᱟᱱᱟ᱾ ᱚᱠᱚᱭ ᱫᱚ ᱠᱚᱞᱚᱢ ᱴᱟᱜ ᱞᱟᱥᱮᱨ ᱢᱮᱱᱟᱜ, ᱟᱵᱚᱣᱟᱜ ᱫᱚ ᱵᱟᱹᱱᱩᱜᱼᱟ, ᱵᱟᱵᱚᱱ ᱵᱩᱡᱽ ᱟᱠᱟᱫᱟ ᱚᱱᱟ ᱫᱚ᱾ ᱱᱚᱜᱼᱚᱭ ᱡᱮ ᱱᱚᱣᱟ ᱥᱩᱨ ᱨᱮᱱᱟᱜ ᱜᱮ ᱢᱮᱛᱟᱜ ᱵᱤᱱ, ᱦᱮᱸ, ᱱᱚᱣᱟ ᱢᱩᱨᱜᱩᱢᱟ, ᱦᱮᱸ᱾ ᱱᱚᱣᱟ ᱚᱞ ᱟᱠᱟᱱᱟ ᱠᱤ ᱴᱩᱨᱤᱡᱚᱢ ᱤᱭᱟᱹ ᱚᱞ ᱟᱠᱟᱱᱟ, ᱢᱚᱛᱞᱚᱵ ᱴᱩᱨᱤᱡᱚᱢ ᱥᱯᱚᱴ᱾ ᱢᱟᱱᱮ ᱯᱨᱚᱯᱟᱨᱴᱤ, ᱦᱮᱸ᱾ ᱢᱟᱱᱮ ᱩᱱᱠᱩᱣᱟᱜ ᱯᱨᱚᱯᱟᱨᱴᱤ ᱦᱩᱭ ᱟᱠᱟᱱᱟ᱾ ᱦᱮᱸ᱾ ᱦᱮᱸ᱾ ᱛᱚᱵᱮ ᱟᱹᱪᱩᱨ ᱞᱟᱹᱜᱤᱫ ᱦᱮᱸ᱾ ᱚᱱᱮ ᱚᱱᱟ ᱮᱱᱟᱝ ᱞᱮ ᱯᱟᱲᱦᱟᱣ ᱠᱮᱜᱼᱟ, ᱦᱮᱸ᱾ ᱟᱫᱚ ᱱᱚᱜᱼᱚ ᱱᱚᱝᱠᱟ ᱚᱞ ᱢᱮᱱᱟᱜᱼᱟ, ᱴᱩᱨᱤᱡᱚᱢ ᱯᱨᱚᱯᱟᱨᱴᱤ᱾ ᱛᱟᱦᱚᱞᱮ ᱪᱤᱱᱛᱟᱹᱭ ᱯᱮ, ᱚᱱᱟᱛᱤᱧ ᱢᱮᱱᱫᱟ ᱡᱮ ᱟᱵᱚ ᱫᱚ ᱡᱟᱦᱟᱸ ᱞᱮᱠᱟ ᱜᱮ ᱥᱤᱠᱠᱷᱟ ᱯᱨᱚᱛᱤᱥᱴᱷᱟᱱ ᱠᱚ ᱵᱮᱱᱟᱣ ᱯᱮ, ᱱᱤᱡᱮᱨ ᱞᱮᱠᱟᱛᱮ, ᱱᱤᱡᱮ ᱞᱮᱠᱟ ᱠᱟᱛᱮ ᱜᱤᱫᱽᱨᱟᱹ ᱯᱟᱲᱦᱟᱣ ᱠᱚ ᱛᱟᱵᱚᱱ᱾ ᱠᱟᱱᱟ ᱥᱮ? ᱦᱳᱭ᱾ ᱥᱚᱨᱠᱟᱨᱟᱜ ᱟᱥᱟ ᱛᱮᱢ ᱛᱟᱦᱮᱸ ᱞᱮᱱᱠᱷᱟᱱ ᱫᱚ ᱵᱟᱝ ᱦᱩᱭᱩᱜᱼᱟ᱾ ᱵᱟᱝ, ᱵᱟᱝ᱾ ᱱᱤᱡᱮ ᱦᱚᱸ ᱩᱫᱽᱫᱳᱜᱽ ᱞᱟᱜᱟᱣ ᱟᱢᱟ᱾ ᱵᱟᱝ᱾ ᱛᱚᱵᱮ ᱤᱧ ᱜᱤᱫᱽᱨᱟᱹ ᱢᱚᱡᱽ ᱛᱮᱧ ᱥᱤᱠᱷᱟᱹ᱾ ᱛᱚᱵᱮ ᱵᱟᱝ ᱦᱩᱭᱩᱜᱼᱟ᱾ ᱦᱟᱱᱠᱩ ᱧᱮᱞ ᱠᱚᱯᱮ, ᱮᱢᱟᱱ ᱠᱚ᱾ ᱫᱚ ᱵᱟᱝ ᱦᱩᱭᱩᱜᱼᱟ᱾ ᱦᱮᱸ᱾ ᱡᱚᱛᱚ ᱟᱭᱳ ᱵᱟᱵᱟ ᱦᱚᱸ ᱢᱟᱱᱮ ᱠᱟᱹᱴᱤᱡ ᱵᱩᱡᱷᱟᱹᱣ ᱦᱩᱭᱩᱜᱼᱟ᱾ ᱦᱮᱸ, ᱛᱚ ᱚᱱᱟᱜᱤᱧ ᱢᱮᱱᱫᱟ, ᱚᱱᱟ ᱠᱟᱛᱷᱟ᱾ ᱦᱮᱸ᱾ ᱛᱚ ᱢᱤᱥᱚᱱ ᱫᱚ ᱛᱤᱱᱟᱹᱜ ᱡᱟᱭᱜᱟ ᱨᱮ ᱪᱟᱞᱟᱜ ᱠᱟᱱᱟ ᱱᱤᱛᱚᱜ? ᱯᱩᱱᱭᱟ ᱡᱟᱭᱜᱟ᱾ ᱯᱩᱱᱭᱟ ᱡᱟᱭᱜᱟ᱾ ᱚᱠᱟ ᱚᱠᱟ ᱡᱟᱭᱜᱟ ᱪᱟᱞᱟᱜ ᱠᱟᱱ ᱛᱟᱵᱚᱱᱟ? 1 ᱱᱚᱢᱵᱚᱨ ᱦᱩᱭᱩᱜ ᱠᱟᱱᱟ ᱵᱷᱟᱞᱤ ᱰᱩᱝᱨᱤ᱾ ᱵᱷᱟᱞᱤ ᱰᱩᱝᱨᱤ᱾ ᱱᱚᱜᱼᱚᱭ ᱮᱱᱟᱝ 2 ᱱᱚᱢᱵᱚᱨ ᱱᱚᱣᱟ ᱱᱟᱣᱟᱜᱟᱲ, 3 ᱱᱚᱢᱵᱚᱨ ᱵᱚᱨᱩᱣᱟ ᱠᱚᱪᱟ, ᱛᱟᱨᱯᱚᱨᱮ ᱚᱱᱟ ᱪᱮᱬᱮ ᱡᱟᱨᱟ 4 ᱱᱚᱢᱵᱚᱨ᱾ ᱦᱮᱸ᱾ ᱪᱮᱱᱮᱪᱟᱨᱟ ᱫᱚ ᱚᱠᱟᱴᱷᱮᱡ? ᱚᱱᱟ ᱫᱚ ᱠᱟᱹᱴᱤᱡ ᱟᱡᱚᱫᱤᱭᱟᱹ ᱵᱩᱨᱩ ᱚᱱᱛᱮ ᱜᱮ᱾ ᱚᱱᱛᱮ ᱵᱟᱞᱮ ᱰᱩᱝᱨᱤ ᱠᱚ᱾ ᱦᱮᱸ, ᱥᱟᱦᱟᱨᱡᱩᱲᱤ᱾ ᱟᱫᱚ ᱢᱮᱱᱫᱟᱹᱧ ᱯᱟᱲᱦᱟᱜ ᱢᱟᱠᱚ ᱜᱤᱫᱽᱨᱟᱹ, ᱟᱵᱚᱨᱮᱱ ᱜᱤᱫᱽᱨᱟᱹ ᱱᱤᱝᱠᱟ ᱛᱮᱜᱮ ᱤᱥᱠᱩᱞ ᱢᱤᱥᱠᱩᱞ ᱥᱚᱨᱠᱟᱨᱤ ᱤᱥᱠᱩᱞ ᱵᱟᱠᱚ ᱪᱟᱞᱟᱜᱼᱟ᱾ ᱵᱟᱝᱠᱚ ᱪᱟᱞᱟᱣ ᱫᱟᱲᱮᱭᱟᱜᱼᱟ᱾ ᱛᱚ ᱤᱫᱤ ᱠᱟᱛᱮ ᱠᱟᱹᱴᱤᱡ ᱵᱚᱱ ᱯᱟᱲᱦᱟᱣ ᱞᱮᱠᱚ ᱠᱷᱟᱡ ᱢᱚᱡᱚᱜᱼᱟ᱾ ᱦᱳᱭ, ᱟᱵᱚᱨᱮᱱ ᱜᱮᱠᱚ ᱢᱟᱨᱥᱟᱞᱚᱜᱼᱟ᱾ ᱦᱮᱸ, ᱦᱮᱸ, ᱚᱱᱟ ᱞᱟᱹᱜᱤᱫ᱾ ᱛᱚ᱾ ᱛᱚ ᱚᱱᱟᱜᱮ ᱫᱚᱢᱮ ᱵᱷᱤᱰᱤᱭᱳ ᱠᱚᱞᱮ ᱧᱮᱞ ᱵᱟᱲᱟᱭᱟ ᱢᱳᱵᱟᱭᱤᱞ ᱨᱮᱢᱟ, ᱮᱠᱫᱚᱢ ᱫᱚᱢᱮ ᱜᱮ᱾ ᱟᱫᱚᱞᱮ ᱢᱮᱱᱫᱟ ᱧᱟᱯᱟᱢᱚᱜ ᱟᱵᱚᱱ ᱢᱤᱫ ᱠᱟᱹᱴᱤᱡ ᱡᱩᱫᱤ ᱢᱮᱱᱟᱭ ᱠᱷᱟᱱ ᱵᱟᱝ, ᱵᱟᱝ, ᱧᱟᱯᱟᱢᱚᱜ᱾ ᱟᱨ ᱦᱟᱸᱰᱮ ᱡᱟᱢᱟᱭ ᱦᱚᱨᱚᱜ ᱞᱮ ᱦᱮᱡ ᱠᱟᱱᱟ, ᱟᱫᱚ ᱱᱚᱰᱮ ᱟᱵᱮᱱ ᱦᱮᱸ, ᱚᱸᱰᱮ ᱢᱤᱫᱴᱮᱡ ᱚᱱᱟ ᱡᱚᱝᱜᱚᱞ ᱤᱫᱤ ᱠᱟᱛᱮ, ᱚᱱᱟ ᱵᱩᱨᱩ ᱤᱫᱤ ᱠᱟᱛᱮ ᱢᱤᱫᱴᱮᱡ ᱞᱮ ᱟᱨᱠᱤ ᱞᱮ ᱯᱨᱚᱪᱟᱨ ᱠᱮᱫᱟ᱾ ᱱᱚᱜᱼᱚᱭ ᱡᱮ ᱵᱩᱨᱩ ᱨᱮ ᱠᱤᱪᱷᱩ ᱥᱮᱸᱜᱮᱞ ᱠᱚ ᱰᱟᱹᱦᱤᱭᱟᱜ ᱠᱟᱱᱟ, ᱡᱤᱵᱽ ᱡᱚᱱᱛᱩ ᱠᱚ ᱜᱚᱡ ᱠᱚᱣᱟ, ᱛᱚ ᱱᱤᱛᱚᱜ ᱛᱚ ᱪᱟᱵᱟᱜ ᱠᱟᱱᱟ ᱥᱮ ᱵᱤᱨ ᱵᱩᱨᱩ, ᱟᱨᱚ ᱡᱩᱸᱰᱤᱭᱟᱜ ᱠᱟᱱᱟ, ᱰᱟᱹᱦᱤᱭᱟᱜ ᱠᱟᱱᱟ᱾ ᱟᱪᱪᱷᱟ, ᱚᱱᱟ ᱫᱚ ᱦᱟᱸᱜ ᱥᱤᱫᱩ ᱠᱟᱹᱱᱦᱩ ᱢᱤᱥᱚᱱ ᱤᱭᱩᱴᱩᱵᱽ ᱪᱮᱱᱮᱞ ᱨᱮᱜᱮ ᱟᱯᱞᱳᱰᱚᱜ ᱠᱟᱱᱟ, ᱦᱮᱸ ᱠᱤ ᱵᱟᱝ? ᱦᱮᱸ, ᱦᱮᱸ᱾ ᱦᱳᱭ, ᱱᱮᱛᱟᱨ ᱧᱚᱜ ᱠᱷᱚᱱᱟᱜ ᱜᱮᱵᱮᱱ ᱵᱮᱱᱟᱣ ᱠᱟᱫᱟ ᱪᱮᱱᱮᱞ? ᱦᱳᱭ, ᱱᱮᱛᱟᱨ ᱜᱮ, ᱯᱟᱹᱦᱤᱞ ᱯᱟᱹᱦᱤᱞ ᱠᱷᱟᱱ ᱫᱚ ᱵᱨᱳᱠᱚᱜ ᱜᱮᱭᱟ ᱠᱚ ᱪᱮᱱᱮᱞ᱾ ᱦᱳᱭ᱾ ᱴᱷᱤᱠ ᱴᱷᱤᱠ᱾ ᱴᱷᱤᱠ ᱟᱪᱷᱮ᱾ ᱦᱮᱸ, ᱴᱷᱤᱠ, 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 ᱴᱷᱤᱠ᱾ ᱱᱚᱨᱮᱱ ᱦᱟᱸᱥᱫᱟ ᱥᱟᱞᱟᱜ ᱧᱟᱯᱟᱢ ᱠᱟᱛᱮ ᱩᱱᱤᱭᱟᱜ ᱤᱭᱟᱹ ᱞᱮ ᱫᱟᱬᱟᱭᱮᱫᱟ, ᱢᱟᱱᱮ ᱴᱟᱺᱰᱤ᱾ ᱱᱚᱣᱟ ᱠᱚᱨᱮ ᱵᱮᱱᱟᱣ ᱠᱟᱫᱟᱭ ᱟᱭᱢᱟ ᱞᱮᱠᱟᱱᱟᱜ ᱫᱷᱤᱨᱤ ᱨᱮᱱ, ᱠᱟᱛᱷᱟ ᱠᱮᱫᱟᱞᱮ, ᱚᱱᱟ ᱦᱚᱸ ᱫᱷᱤᱨᱤ ᱨᱮᱱ ᱢᱩᱨᱛᱤ ᱦᱚᱸ ᱵᱮᱱᱟᱣ ᱢᱮᱱᱫᱟᱭ ᱪᱤᱛᱟᱹᱨᱴᱟᱜ᱾ ᱟᱨ ᱱᱚᱣᱟ ᱠᱚᱨᱮ ᱧᱮᱞ ᱛᱟᱭ ᱯᱮ, ᱟᱹᱰᱤ ᱵᱮᱥ ᱱᱚᱣᱟ ᱠᱚᱨᱮ ᱫᱟᱨᱮ ᱦᱚᱸ ᱨᱚᱝ ᱠᱟᱫᱟᱭ᱾ ᱟᱨ ᱱᱚᱣᱟ ᱵᱟᱦᱟ ᱢᱟᱞᱟ ᱠᱚ ᱮᱢ ᱠᱟᱫᱟᱭ᱾ ᱟᱨ ᱯᱨᱚᱛᱤᱴᱟ ᱫᱷᱤᱨᱤ ᱨᱮ ᱚᱞ ᱠᱟᱫᱟᱭ ᱦᱤᱨᱞᱟ ᱢᱟᱨᱟᱝ ᱵᱩᱨᱩ, ᱡᱮᱢᱚᱱ ᱦᱟᱱᱮ ᱞᱟ, ᱚᱱᱟ ᱫᱚ ᱤᱭᱟᱹᱛᱮ ᱠᱟᱱᱟ, ᱚᱞᱪᱤᱠᱤ ᱛᱮ᱾ ᱱᱚᱰᱮ ᱦᱚᱸ ᱢᱮᱱᱟᱜ ᱠᱟᱫᱟ ᱥᱟᱹᱜᱩᱱ ᱫᱟᱨᱟᱢ, ᱦᱟᱱᱟ ᱫᱚ ᱡᱚᱦᱟᱨ, ᱤᱝᱞᱤᱥ ᱛᱮ ᱢᱮᱱᱟᱜ ᱠᱟᱫᱟ᱾ ᱚᱱᱟ ᱫᱚ ᱚᱱᱟ ᱫᱷᱤᱨᱤ ᱨᱮ ᱚᱞ ᱠᱟᱫᱟ ᱢᱟᱹᱱᱢᱤ ᱡᱚᱱᱚᱢ᱾ ᱯᱷᱩᱞᱪᱟᱸᱫ, ᱩᱨᱩᱢ ᱫᱟᱲᱮᱭᱟᱜ ᱠᱟᱱᱟ? ᱵᱟᱢ ᱩᱨᱩᱢ ᱫᱟᱲᱮᱭᱟᱜ ᱠᱟᱱᱟ, ᱦᱮᱸ? ᱤᱧ ᱫᱚ ᱵᱟᱹᱧ ᱩᱨᱩᱢ ᱫᱟᱲᱮᱭᱟᱜ ᱠᱟᱱᱟ᱾ ᱡᱟᱦᱟᱸᱭ ᱵᱟᱭ ᱯᱟᱲᱦᱟᱣ ᱠᱟᱱᱟ ᱚᱞᱪᱤᱠᱤ ᱫᱚ᱾ ᱱᱚᱣᱟ ᱫᱚ ᱚᱞ ᱠᱟᱫᱟ ᱥᱤᱨᱡᱚᱱᱤᱭᱟᱹ ᱥᱤᱝ ᱵᱚᱸᱜᱟ ᱪᱮᱛᱟᱱᱟᱜ, ᱞᱟᱛᱟᱨᱟᱜ ᱢᱟᱨᱟᱝ ᱵᱩᱨᱩ᱾ ᱱᱤᱭᱟᱹ ᱫᱚ ᱚᱞ ᱠᱟᱫᱟ ᱡᱟᱱᱟᱢ ᱫᱤᱥᱚᱢ, ᱟᱨ ᱱᱚᱣᱟ ᱫᱷᱤᱨᱤ ᱨᱮ ᱵᱚᱸᱜᱟ ᱵᱩᱨᱩ ᱦᱚᱸ ᱵᱚᱸᱜᱟ ᱵᱩᱨᱩ ᱠᱟᱫᱟ᱾ ᱥᱤᱸᱫᱩᱨ ᱴᱤᱰᱟᱹᱜ ᱠᱚᱦᱚᱸ, ᱥᱤᱸᱫᱩᱨ ᱴᱤᱰᱟᱹᱜ ᱠᱚᱦᱚᱸ ᱢᱮᱱᱟᱜ ᱜᱮᱭᱟ᱾ ᱜᱚᱴᱟ ᱜᱮ ᱵᱮᱱᱟᱣ ᱠᱟᱫᱟᱭ, ᱱᱚᱣᱟ ᱫᱟᱨᱮ ᱠᱚ ᱜᱚᱴᱟ ᱯᱮᱱᱴᱤᱝ ᱠᱟᱫᱟ, ᱵᱚᱸᱜᱟ ᱵᱩᱨᱩ ᱡᱟᱭᱜᱟ ᱱᱚᱣᱟ ᱫᱚ ᱵᱮᱱᱟᱣ ᱠᱟᱫᱟ᱾ ᱟᱨ ᱢᱮᱱᱫᱟᱭ ᱠᱤ ᱱᱚᱰᱮ ᱫᱚ ᱤᱧ ᱫᱚ ᱯᱨᱚᱛᱤ ᱥᱟᱞ ᱢᱮᱞᱟ ᱞᱮᱠᱟᱧ ᱞᱟᱜᱟᱣᱟ, ᱟᱨ ᱚᱱᱟ ᱢᱮᱞᱟ ᱞᱮ ᱦᱤᱡᱩᱜ ᱛᱟᱵᱚᱱ ᱯᱮ ᱡᱚᱛᱚ ᱠᱚ᱾ ᱱᱤᱭᱟᱹ ᱵᱟᱨ ᱦᱚᱸᱭ ᱞᱟᱜᱟᱣ ᱞᱮᱫ ᱜᱮᱭᱟ ᱚᱱᱟ ᱢᱩᱨᱛᱤ ᱵᱮᱱᱟᱣ ᱡᱚᱠᱷᱚᱡ, ᱢᱚᱬᱮ ᱥᱤᱧ ᱢᱚᱬᱮ ᱧᱤᱫᱟᱹ᱾ ᱛᱚ ᱱᱤᱛᱚᱜ ᱫᱚ ᱟᱞᱮ ᱫᱚ ᱱᱚᱣᱟ ᱠᱚᱨᱮ ᱞᱮ ᱧᱮᱞ ᱠᱮᱫ ᱛᱟᱭᱟ ᱟᱨ ᱱᱤᱛᱚᱜ ᱫᱚᱞᱮ ᱚᱰᱚᱠᱚᱜᱼᱟ᱾ ᱟᱨ ᱩᱱᱤ ᱴᱷᱮᱱ ᱠᱷᱚᱱ ᱵᱤᱫᱟᱹᱭ ᱦᱟᱛᱟᱣ ᱵᱟᱲᱟ ᱠᱟᱛᱮ ᱞᱮ ᱚᱰᱚᱠᱚᱜᱼᱟ᱾ ᱛᱤᱱᱟᱹᱜ ᱥᱟᱺᱜᱤᱧᱟ? ᱡᱟᱶᱟᱭ ᱫᱷᱩᱛᱤ ᱠᱟᱛᱮ ᱯᱮ ᱪᱟᱞᱟᱜᱼᱟ᱾ ᱪᱟᱞᱟᱜ ᱟᱞᱮ᱾ ᱦᱳᱭ᱾ ᱟᱞᱮ ᱫᱚ ᱡᱚᱛᱚ ᱜᱮ ᱰᱨᱟᱭᱵᱷᱟᱨ ᱠᱟᱱᱟᱞᱮ᱾ ᱟᱞᱮ ᱫᱚ ᱜᱟᱹᱰᱤ ᱞᱮ ᱟᱹᱜᱩ ᱠᱟᱜᱼᱟ, ᱠᱟᱹᱴᱤᱡ ᱠᱟᱹᱴᱤᱡ ᱜᱟᱹᱰᱤ᱾ ᱦᱮᱸ, ᱥᱚᱸᱜᱮ ᱥᱚᱸᱜᱮ᱾ ᱟᱪᱪᱷᱟ, ᱟᱪᱪᱷᱟ᱾ ᱟᱹᱰᱤ ᱱᱟᱯᱟᱭ ᱜᱮᱢ ᱫᱚᱦᱚ ᱠᱟᱫᱟ, ᱢᱟᱨᱮ ᱢᱟᱨᱮ ᱱᱚᱜᱼᱚ ᱱᱚᱣᱟ ᱠᱚ, ᱡᱮᱢᱚᱱ ᱥᱟᱠᱣᱟ, ᱦᱮᱸ, ᱛᱩᱢᱫᱟᱜ, ᱦᱮᱸ᱾ ᱚᱱᱟ ᱠᱚᱫᱚ ᱟᱨᱚ ᱡᱤᱱᱤᱥ ᱵᱮᱱᱟᱣ ᱨᱮᱭᱟᱜ ᱢᱮᱱᱟᱜᱼᱟ ᱦᱟᱸᱜ᱾ ᱵᱮᱱᱟᱣ ᱨᱮᱭᱟᱜ ᱤᱧ ᱪᱮᱥᱴᱟᱭᱮᱫᱟ᱾ ᱱᱚᱣᱟ ᱠᱚᱫᱚ ᱤᱧ ᱫᱩᱧ ᱧᱮᱞ ᱞᱮᱫᱼᱟ ᱤᱭᱟᱹ ᱨᱮ, ᱛᱮᱞᱠᱩᱯᱤ ᱵᱟᱨᱱᱤ ᱜᱷᱟᱴ᱾ ᱚᱸᱰᱮ ᱞᱟᱜᱟᱜ ᱠᱟᱱᱟ ᱛᱚ ᱟᱵᱚᱣᱟᱜ ᱡᱮᱴᱟ ᱠᱷᱮᱨᱣᱟᱲ ᱢᱟᱹᱱᱢᱤ ᱨᱮ, ᱚᱸᱰᱮ ᱜᱮᱛᱚ ᱡᱟᱝ ᱵᱟᱦᱟ᱾ ᱦᱮᱸ᱾ ᱚᱸᱰᱮᱧ ᱪᱟᱞᱟᱣ ᱞᱮᱱ ᱛᱟᱦᱮᱱᱟ ᱱᱤᱭᱟᱹ ᱵᱟᱨ᱾ ᱛᱚ ᱟᱹᱰᱤ ᱢᱟᱨᱮ ᱢᱟᱨᱮ ᱡᱤᱱᱤᱥ ᱠᱚ ᱧᱮᱞ ᱦᱩᱭᱱᱟ᱾ ᱚᱸᱰᱮ? ᱦᱮᱸ᱾ ᱟᱹᱰᱤ ᱢᱟᱨᱮ ᱢᱟᱨᱮ᱾ ᱪᱮᱫ ᱠᱚ ᱛᱟᱦᱮᱱᱟ? ᱥᱟᱱᱟᱢᱟᱜ ᱜᱮ ᱡᱮᱴᱟ ᱥᱮᱫᱟᱭ ᱨᱮᱵᱚ ᱤᱭᱩᱡᱮᱫ ᱛᱟᱦᱮᱱᱟ, ᱦᱮᱸ, ᱚᱱᱠᱟᱱᱟᱜ ᱜᱮ᱾ ᱥᱚᱸᱜᱮ ᱥᱚᱸᱜᱮ ᱠᱟᱹᱴᱤᱡ ᱯᱷᱳᱴᱳ, ᱦᱮᱸ᱾ ᱱᱚᱰᱮ ᱦᱟᱹᱵᱤᱡ ᱠᱟᱹᱴᱤᱡ ᱯᱟᱱᱛᱮ ᱯᱟᱱᱛᱮ᱾ ᱤᱧ ᱪᱟᱞᱟᱣ ᱞᱮᱱᱟ ᱚᱸᱰᱮ ᱫᱚ, ᱢᱚᱛᱞᱚᱵ ᱵᱚᱭᱨᱟᱜᱤ ᱥᱟᱶᱛᱮ ᱤᱧ ᱫᱟᱬᱟᱭ ᱛᱟᱦᱮᱱᱟ ᱵᱮᱥᱤ᱾ ᱟᱪᱪᱷᱟ, ᱟᱪᱪᱷᱟ᱾ ᱥᱟᱱᱛᱟᱲ ᱵᱚᱭᱨᱟᱜᱤ᱾ ᱟᱨ ᱜᱚᱴᱟ ᱜᱮ ᱚᱱᱟ ᱠᱚᱨᱮ ᱞᱮ ᱞᱟᱹᱭ ᱵᱟᱲᱟ ᱟᱠᱚ ᱛᱟᱦᱮᱱ ᱜᱮ, ᱱᱚᱝᱠᱟ ᱱᱚᱝᱠᱟ ᱱᱚᱣᱟ ᱠᱚ ᱵᱮᱯᱟᱨ ᱠᱟᱱᱟ, ᱟᱵᱚᱣᱟᱜ ᱱᱚᱝᱠᱟ ᱠᱷᱚᱱᱟᱜ ᱡᱟᱱᱟᱢ ᱦᱩᱭ ᱠᱟᱱᱟ, ᱱᱚᱝᱠᱟ ᱠᱟᱛᱮ ᱟᱵᱚ ᱵᱷᱟᱸᱰᱟᱱ ᱞᱟᱹᱭ ᱯᱮ, ᱢᱟᱱᱮ ᱪᱮᱫ, ᱞᱟᱹᱭ ᱯᱟᱥᱱᱟᱣ ᱯᱮ, ᱦᱮᱸ, ᱜᱚᱴᱟ ᱜᱮ ᱯᱟᱥᱱᱟᱣ᱾ ᱵᱷᱟᱸᱰᱟᱱᱚᱜ ᱠᱟᱱᱟ ᱵᱚ ᱪᱮᱫᱟᱜ, ᱟᱨ ᱵᱷᱟᱸᱰᱟᱱ ᱡᱟᱹᱨᱩᱨᱤ ᱠᱟᱱᱟ ᱥᱮ ᱵᱟᱝ ᱠᱟᱱᱟ, ᱚᱱᱟ ᱠᱚ ᱡᱚᱛᱚ ᱞᱮ ᱞᱟᱹᱭ ᱯᱟᱥᱱᱟᱣ ᱟᱠᱚ ᱠᱟᱱᱟ᱾ ᱟᱨ ᱜᱚᱴᱟ ᱜᱮᱞᱮ ᱫᱟᱬᱟᱭᱮᱫᱟ᱾ ᱯᱨᱟᱭ ᱦᱟᱸᱜ ᱢᱟᱹᱦᱱᱟᱹ ᱨᱮ ᱢᱚᱴᱟᱢᱩᱴᱤ 17-18ᱴᱟ ᱚᱱᱠᱟ ᱞᱮ ᱧᱟᱢ ᱮᱫᱟ᱾ ᱵᱷᱟᱞᱮ, ᱵᱷᱟᱞᱮ, ᱵᱷᱟᱞᱮ᱾ ᱠᱚᱨᱟᱣ᱾ ᱛᱚ ᱴᱷᱤᱠ ᱜᱮᱭᱟ, ᱵᱷᱟᱞᱮ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ᱾ ᱴᱷᱤᱠ᱾